ᱛᱷᱟᱱᱟ ᱞᱮ ᱥᱮᱱᱚᱜ ᱮᱱᱟ ᱡᱮᱛᱮ ᱵᱟᱲᱮ ᱟᱠᱚᱣᱟᱜ ᱪᱷᱚᱠᱚ ᱨᱮ ᱟᱞᱮ ᱠᱚ ᱟᱴᱷᱟᱠ ᱠᱮᱫ ᱞᱮᱭᱟ, ᱚᱱᱮ ᱛᱮᱠᱚ ᱡᱟ ᱤᱴᱟᱹ ᱠᱚ ᱱᱟᱢ ᱠᱮᱫᱟ, ᱤᱴᱟᱹ ᱛᱮᱠᱚ ᱨᱩ ᱠᱮᱫ ᱞᱮᱭᱟ, ᱟᱫᱚ ᱫᱷᱤᱨᱤ ᱠᱚ ᱱᱟᱢ ᱠᱮᱫᱟ, ᱫᱷᱤᱨᱤ ᱛᱮᱠᱚ ᱛᱮᱨ ᱠᱮᱫ ᱞᱮᱭᱟ᱾ ᱮᱱ ᱥᱚᱢᱚᱭ ᱨᱟᱡᱽ ᱢᱮᱱᱰᱚ ᱜᱚᱨᱵᱷᱚᱵᱚᱛᱤ ᱢᱮᱱᱟᱧ ᱛᱟᱭ ᱠᱤᱱᱟ, ᱮᱱᱛᱮ ᱠᱚ ᱛᱮᱨ ᱠᱤᱫᱤᱧᱟ ᱠᱚ ᱞᱟᱭ ᱨᱮ, ᱮᱱᱛᱮ ᱡᱟᱱᱟᱢ ᱫᱟᱧ ᱟᱦᱚᱱ ᱢᱮᱱᱰᱚ ᱜᱚᱡ ᱮᱱᱟ᱾ ᱟᱫᱚ ᱥᱟᱹᱜᱩᱱ ᱡᱚᱦᱟᱨ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱚ ᱥᱟᱱᱛᱟᱲᱤ ᱱᱤᱭᱩᱡᱽ᱾ ᱰᱷᱮᱝᱠᱟᱱᱟᱞ ᱦᱚᱱᱚᱛ ᱯᱚᱨᱡᱚᱝ ᱛᱷᱟᱱᱟ ᱡᱟᱢᱱᱟᱹᱲᱤᱭᱟᱹ ᱟᱹᱛᱩ ᱨᱮ ᱛᱤᱱᱟᱹᱜ ᱜᱟᱱ ᱪᱷᱟᱹᱛᱤᱠ ᱦᱚᱲ ᱟᱵᱚ ᱟᱹᱫᱤᱵᱟᱹᱥᱤ ᱦᱚᱲ ᱠᱚ ᱫᱟᱞ ᱛᱚᱞ ᱟᱠᱟᱫ ᱠᱚᱣᱟ᱾ ᱚᱱᱟ ᱫᱟᱞ ᱛᱚᱞ ᱨᱮ ᱥᱚᱱᱛᱳᱥᱤ ᱯᱤᱝᱜᱩᱣᱟ ᱢᱮᱱᱛᱮ ᱢᱤᱫ ᱜᱚᱨᱵᱷᱚᱵᱚᱛᱤ ᱵᱟᱹᱦᱩ ᱠᱩᱲᱤ ᱜᱚᱨᱵᱷᱚᱵᱚᱛᱤ ᱛᱟᱭ ᱦᱚᱸ ᱨᱟᱹᱯᱩᱫ ᱟᱠᱟᱱᱟ᱾ ᱱᱚᱣᱟ ᱜᱷᱚᱴᱚᱱᱟ ᱡᱚᱢᱤ ᱡᱟᱭᱜᱟ ᱤᱫᱤ ᱠᱟᱛᱮᱫ ᱚᱱᱟ ᱟᱹᱛᱩ ᱨᱤᱱ ᱪᱷᱟᱹᱛᱤᱠ ᱦᱚᱲ ᱥᱟᱞᱟᱜ ᱜᱷᱚᱴᱚᱱᱟ ᱦᱩᱭ ᱞᱮᱱᱟ᱾ ᱚᱱᱟ ᱟᱹᱛᱩ ᱨᱤᱱ ᱪᱷᱟᱹᱛᱤᱠ ᱡᱟᱦᱟᱸ ᱫᱚ ᱛᱤᱱᱟᱹᱜ ᱫᱤᱱ ᱢᱟᱲᱟᱝ ᱨᱮ ᱯᱚᱯᱩ ᱥᱤᱨᱠᱟᱹ ᱧᱩᱛᱩᱢᱟᱱ ᱢᱤᱫ ᱦᱚᱲ, ᱡᱟᱦᱟᱸ ᱫᱚ ᱯᱚᱯᱩ ᱥᱤᱨᱠᱟᱹ ᱧᱩᱛᱩᱢᱟᱱ ᱢᱤᱫ ᱦᱚᱲ ᱚᱱᱟ ᱟᱹᱛᱩ ᱨᱤᱱ ᱪᱷᱟᱹᱛᱤᱠ ᱠᱚᱠᱚ ᱟᱠᱚ ᱴᱚᱞᱟᱭ ᱥᱮᱱ ᱞᱮᱱ ᱜᱷᱟᱹᱲᱤᱡ ᱠᱚ ᱫᱟᱞ ᱠᱮᱫᱮᱭᱟ᱾ ᱟᱹᱰᱤ ᱫᱚᱢᱮ ᱠᱷᱚᱱ ᱫᱚᱢᱮ ᱛᱮᱜᱮ ᱠᱚ ᱫᱟᱞ ᱠᱮᱫᱮᱭᱟ᱾ ᱚᱱᱟ ᱛᱟᱭᱚᱢ ᱡᱟᱢᱱᱟᱹᱲᱤᱭᱟᱹ ᱟᱹᱛᱩ ᱨᱤᱱ ᱦᱚᱲ ᱠᱚ FIR ᱮᱢ ᱞᱟᱹᱜᱤᱫ ᱯᱚᱨᱡᱚᱝ ᱛᱷᱟᱱᱟ ᱠᱚ ᱥᱮᱱ ᱮᱱᱟ᱾ ᱢᱮᱱᱠᱷᱟᱱ ᱛᱷᱟᱱᱟ ᱨᱮ FIR ᱮᱢ ᱠᱟᱛᱮ ᱨᱩᱣᱟᱹᱲ ᱜᱷᱟᱹᱲᱤᱡ ᱫᱚ ᱟᱠᱚᱣᱟᱜ ᱪᱷᱚᱠᱚ ᱨᱮ ᱵᱟ ᱩᱱᱠᱩ ᱪᱷᱟᱹᱛᱤᱠ ᱦᱚᱲ ᱠᱚᱣᱟᱜ ᱪᱷᱚᱠᱚ ᱨᱮ ᱮᱥᱮᱫ ᱠᱟᱛᱮ ᱡᱮᱛᱮ ᱦᱚᱲ ᱠᱚ ᱫᱟᱞ ᱚᱪᱚᱭᱮᱱᱟ᱾ ᱡᱟᱦᱟᱸ ᱠᱚ ᱥᱮᱱ ᱞᱮᱱᱟ ᱡᱮᱛᱮ ᱦᱚᱲ ᱠᱚ ᱫᱟᱞ ᱚᱪᱚᱭᱮᱱᱟ᱾ ᱚᱱᱟ ᱫᱟᱞ ᱫᱟᱯᱟᱞ ᱨᱮ ᱥᱚᱱᱛᱳᱥᱤ ᱯᱤᱝᱜᱩᱣᱟ ᱢᱮᱱᱛᱮ ᱧᱩᱛᱩᱢᱟᱱ ᱢᱤᱫ ᱵᱟᱹᱦᱩ ᱠᱩᱲᱤ ᱟᱭᱟᱜ ᱜᱚᱨᱵᱷᱚ ᱛᱟᱭ ᱱᱚᱥᱴᱚ ᱟᱠᱟᱱᱟ᱾ ᱛᱚ ᱱᱚᱣᱟ ᱤᱫᱤ ᱠᱟᱛᱮ ᱦᱤᱡᱩᱜ ᱠᱟᱱ 17 ᱚᱜᱚᱥᱴ ᱦᱤᱞᱳᱜ ᱠᱟᱢᱟᱠᱷᱤᱭᱟ ᱱᱚᱜᱚᱨ ᱨᱮ ᱢᱤᱫ ᱢᱚᱦᱟ ᱨᱟᱞᱤ ᱠᱚ ᱫᱚᱦᱚ ᱟᱠᱟᱫᱼᱟ, ᱵᱟ ᱱᱚᱣᱟ ᱟᱹᱫᱤᱵᱟᱹᱥᱤ ᱪᱮᱛᱟᱱ ᱨᱮ ᱟᱠᱨᱚᱢᱚᱬ ᱨᱮᱱᱟᱜ ᱯᱨᱚᱛᱤᱵᱟᱫ ᱨᱮ ᱢᱤᱫ ᱢᱚᱦᱟ ᱨᱟᱞᱤ ᱠᱚ ᱫᱚᱦᱚ ᱟᱠᱟᱫᱼᱟ᱾ ᱟᱫᱚ ᱱᱚᱣᱟ ᱨᱟᱞᱤ ᱨᱮ ᱱᱮᱦᱚᱨ ᱱᱚᱣᱟ ᱜᱮᱠᱚ ᱫᱚᱦᱚ ᱟᱠᱟᱫ ᱫᱚ, ᱵᱤᱥᱛᱤ ᱛᱮ ᱵᱤᱥᱛᱤ ᱟᱹᱫᱤᱵᱟᱹᱥᱤ ᱦᱚᱲ ᱵᱚᱱ ᱥᱮᱴᱮᱨᱚᱜ ᱢᱟ ᱟᱨ ᱟᱵᱚ ᱪᱮᱛᱟᱱ ᱨᱮ ᱡᱟᱦᱟᱸ ᱱᱟᱦᱟᱪᱟᱨ ᱦᱩᱭᱩᱜ ᱠᱟᱱ, ᱱᱚᱣᱟ ᱵᱚᱱ ᱯᱨᱚᱛᱤᱵᱟᱫ ᱫᱟᱲᱮᱭᱟᱜ ᱢᱟᱵᱚᱱ᱾ ᱟᱵᱮᱱ ᱜᱮ ᱡᱚᱦᱟᱨ ᱟᱯᱮ ᱛᱟᱱᱟ᱾ ᱟᱫᱚ ᱡᱩᱫᱤ ᱟᱞᱮ ᱟᱹᱛᱩ ᱡᱟᱢᱱᱟᱲᱤ, ᱟᱞᱮᱭᱟᱜ ᱡᱤᱞᱟ ᱰᱷᱮᱝᱠᱟᱱᱟᱞ, ᱟᱫᱚ ᱟᱹᱛᱩ ᱱᱩᱲᱤ ᱠᱚ ᱟᱞᱮ ᱠᱚ ᱨᱩ ᱞᱮ ᱛᱟᱢ ᱞᱮ ᱛᱟᱱᱟ ᱟᱞᱮᱭᱟᱜ ᱟᱹᱛᱩ ᱨᱮᱭᱟᱜ ᱡᱟᱭᱜᱟ ᱵᱤᱥᱚᱭ ᱛᱮ᱾ ᱟᱞᱮ ᱞᱮ ᱠᱟᱡᱤᱭᱟᱹ ᱠᱚ ᱛᱟᱱᱟ ᱠᱤ ᱱᱮᱱ ᱡᱟᱭᱜᱟ ᱫᱚ ᱟᱞᱮᱭᱟᱜ ᱛᱟᱱᱟ, ᱟᱫᱚ ᱟᱞᱮ ᱵᱟᱞᱮ ᱮᱢᱟ ᱯᱮᱭᱟᱞᱮ ᱢᱮᱛᱟ ᱠᱚ ᱛᱟᱱᱟ᱾ ᱮᱱ ᱨᱮᱦᱚᱸ ᱟᱠᱚ ᱢᱮᱱᱮᱜᱼᱟ ᱠᱟ ᱜᱮᱞᱮ ᱜᱚᱜᱚᱭ ᱜᱮᱭᱟ, ᱟᱞᱮᱭᱟᱜ ᱫᱚ ᱱᱮᱱᱟ ᱫᱚ ᱟᱞᱮᱭᱟᱜ ᱛᱟᱱᱟ ᱠᱚ ᱢᱮᱱᱮᱜᱼᱟ᱾ ᱮᱱᱛᱮ ᱟᱞᱮ ᱢᱮᱛᱟ ᱠᱚ ᱛᱟᱱᱟ ᱤᱱᱠᱟ ᱫᱚ ᱠᱟ ᱦᱚᱵᱟᱣᱟ᱾ ᱟᱫᱚ ᱱᱮᱱ ᱡᱟᱭᱜᱟ ᱫᱚ ᱟᱞᱮᱭᱟᱜ ᱟᱹᱛᱩ ᱨᱮᱭᱟᱜ ᱫᱚ ᱟᱞᱮ ᱜᱮᱞᱮ ᱤᱫᱤ ᱞᱮ ᱢᱮᱛᱟ ᱠᱚ ᱛᱟᱱ ᱨᱮᱦᱚᱸ ᱵᱟᱠᱚ ᱢᱟᱱᱟ ᱛᱤᱧᱟᱹ᱾ ᱮᱱᱛᱮ ᱪᱟᱱᱟᱢ ᱫᱚᱞᱮ ᱥᱮᱱᱚᱜ ᱮᱱᱟ, ᱟᱠᱚ ᱠᱚ ᱥᱮᱱᱚᱜ ᱮᱱᱟ᱾ ᱮᱱᱛᱮ ᱟᱞᱮᱭᱟᱜ ᱥᱮᱯᱮᱧ ᱢᱮᱱᱫᱚ ᱮᱱ ᱵᱷᱤᱛᱨᱤ ᱨᱮ ᱥᱮᱱᱚᱜ ᱮᱱᱟ ᱯᱚᱯᱩ ᱥᱤᱨᱠᱟ᱾ ᱮᱱᱛᱮ ᱤᱱᱤ ᱪᱤᱱᱟᱜ ᱠᱚ ᱪᱤᱠᱟᱹ ᱠᱮᱜᱼᱟ ᱡᱮ ᱟᱡ ᱢᱳᱵᱟᱭᱤᱞ ᱢᱮᱱᱫᱚ ᱛᱟᱭ ᱪᱤᱞᱮ ᱛᱮ ᱦᱟᱱᱮ ᱨᱤᱠᱮᱞ ᱫᱟ ᱫᱚᱠᱟᱱ ᱨᱮ᱾ ᱮᱱᱛᱮ ᱤᱱᱟᱹᱧ ᱟᱹᱜᱩ ᱞᱮᱭᱟ ᱢᱮᱱᱮᱜᱼᱟ᱾ ᱮᱱᱛᱮ ᱤᱱᱛᱟᱭ ᱛᱮ ᱡᱚ ᱟᱢᱵᱟᱯᱟᱲᱟ ᱟᱹᱛᱩ ᱨᱮᱱ ᱦᱚᱲ ᱠᱚ ᱩᱲᱤᱭᱟᱹ ᱠᱚ ᱮᱱ ᱦᱚᱲ ᱠᱚ ᱪᱤᱱᱟᱜ ᱠᱚ ᱪᱤᱠᱟᱹ ᱠᱮᱜᱼᱟ ᱡᱮ ᱜᱚᱜ ᱠᱤᱭᱟᱹ ᱛᱮᱠᱚ ᱨᱩ ᱠᱮᱜᱼᱟ᱾ ᱨᱩ ᱠᱤᱭᱟᱹ ᱛᱮᱠᱚ ᱪᱟᱱᱟᱯ ᱫᱚ ᱟᱞᱮ ᱪᱤᱱᱟᱜ ᱞᱮ ᱢᱮᱱᱮᱭᱟ ᱠᱚ ᱠᱟᱡᱤ ᱞᱮᱠᱟᱱ ᱫᱚ ᱟᱞᱮ ᱟᱹᱛᱩ ᱨᱮᱱ ᱦᱚᱲ ᱠᱚ ᱵᱟᱨᱚ ᱠᱤᱱ ᱥᱮᱱ ᱮᱱᱟ ᱠᱤᱱ᱾ ᱮᱱᱛᱮ ᱮᱱᱠᱤᱱ ᱢᱮᱱᱮᱭᱟ ᱠᱟᱜᱮ ᱟᱵᱚ ᱦᱚᱸᱠᱚ ᱨᱩ ᱠᱮᱜᱼᱟ ᱠᱚ ᱢᱮᱱᱮᱭᱟ᱾ ᱮᱱᱛᱮ ᱪᱟᱱᱟᱢ ᱫᱚ ᱤᱱᱛᱟᱭ ᱛᱮ ᱪᱤᱱᱟᱜ ᱡᱚᱛᱚ ᱜᱮ ᱥᱮᱱᱚᱜᱼᱟ᱾ ᱟᱸᱰᱚ ᱠᱚ ᱨᱩᱭ ᱨᱮᱦᱚᱸ ᱠᱚ ᱛᱷᱟᱢᱤ ᱨᱮᱦᱚᱸ ᱟᱵᱚ ᱦᱚᱸ ᱚᱸᱰᱮ ᱠᱚ ᱨᱩ ᱛᱷᱟᱢᱟ ᱠᱟᱜ ᱤᱧ ᱢᱮᱱᱛᱮ ᱟᱞᱮ ᱩᱲᱩ ᱠᱮᱫ ᱛᱮᱞᱮ ᱥᱮᱱᱚᱜ ᱮᱱᱟᱞᱮ ᱛᱷᱟᱱᱟ᱾ ᱛᱷᱟᱱᱟ ᱞᱮ ᱥᱮᱱᱚᱜ ᱮᱱᱟ ᱡᱮᱛᱮ ᱵᱟᱲᱮ ᱟᱠᱚᱣᱟᱜ ᱪᱷᱚᱠᱚ ᱨᱮ ᱟᱞᱮ ᱠᱚ ᱟᱴᱷᱟᱠ ᱠᱮᱫ ᱞᱮᱭᱟ᱾ ᱚᱱᱮ ᱛᱮᱠᱚ ᱡᱟ ᱤᱴᱟᱹ ᱠᱚ ᱱᱟᱢ ᱠᱮᱫᱟ ᱤᱴᱟᱹ ᱛᱮᱠᱚ ᱨᱩ ᱠᱮᱫ ᱞᱮᱭᱟ᱾ ᱟᱸᱰᱚ ᱫᱷᱤᱨᱤ ᱠᱚ ᱱᱟᱢ ᱠᱮᱫᱟ ᱫᱷᱤᱨᱤ ᱛᱮᱠᱚ ᱛᱮᱨ ᱠᱮᱫ ᱞᱮᱭᱟ᱾ ᱮᱱ ᱥᱚᱢᱚᱭ ᱨᱟᱡᱽ ᱢᱮᱱᱫᱚ ᱜᱚᱨᱵᱷᱚᱵᱚᱛᱤ ᱢᱚᱭᱱᱟᱧ ᱛᱟᱭ ᱠᱤᱱᱟ, ᱮᱱᱛᱮ ᱠᱚ ᱛᱮᱨ ᱠᱤᱫᱤᱧᱟ ᱠᱚ ᱞᱟᱭ ᱨᱮ, ᱮᱱᱛᱮ ᱪᱟᱱᱟᱢ ᱫᱚ ᱟᱧᱟᱜ ᱦᱚᱱ ᱢᱮᱱᱫᱚ ᱜᱚᱡ ᱮᱱᱟ᱾ ᱟᱸᱰᱚ ᱟᱧ ᱦᱟᱯᱮ ᱛᱟᱭᱛᱮ ᱡᱟᱸᱜᱟᱧ ᱱᱟᱢ ᱛᱟᱱᱟ ᱦᱟᱛᱤ ᱥᱟᱹᱭ, ᱪᱤᱱᱟ ᱟᱵᱚ ᱦᱚ ᱥᱚᱢᱟᱡᱽ ᱨᱮ ᱡᱮᱛᱮ ᱦᱚᱲ ᱠᱚ ᱢᱮᱱᱟᱜ ᱠᱚᱣᱟ, ᱟᱵᱚ ᱥᱟᱱᱛᱟᱲ ᱠᱚ ᱢᱮᱱᱟᱜ ᱠᱚᱣᱟ, ᱥᱟᱵᱮᱱ ᱜᱮ ᱡᱚᱠᱷᱟ ᱫᱮᱸᱜᱟ ᱱᱚᱜᱼᱚᱭ ᱯᱮ, ᱟᱧ ᱮᱥᱩ ᱚᱥᱩᱵᱤᱫᱷᱟ ᱨᱮ ᱢᱮᱱᱟᱧᱟ, ᱟᱫᱚ ᱟᱯᱮ ᱛᱟᱭᱛᱮ ᱫᱮᱸᱜᱟᱧ ᱟᱥᱤ ᱛᱮᱱᱮ ᱡᱚᱦᱟᱨ᱾ ᱫᱟᱲᱮᱭᱟᱜ ᱢᱟ᱾ ᱛᱚ ᱱᱚᱝᱠᱟ ᱜᱮ ᱰᱷᱮᱝᱠᱟᱱᱟᱲ ᱡᱤᱞᱟ ᱨᱮ ᱡᱟᱦᱟᱸ ᱟᱵᱚ ᱟᱹᱫᱤᱵᱟᱹᱥᱤ ᱦᱚᱲ ᱢᱮᱱᱟᱜ ᱠᱚᱣᱟ, ᱩᱱᱠᱩ ᱪᱮᱛᱟᱱ ᱨᱮ ᱟᱹᱰᱤ ᱜᱟᱱ ᱜᱮ ᱱᱚᱝᱠᱟ ᱟᱹᱛᱩ ᱨᱮ ᱪᱷᱟᱹᱛᱤᱠ ᱦᱚᱲ ᱠᱚ ᱟᱵᱚ ᱟᱹᱫᱤᱵᱟᱹᱥᱤ ᱦᱚᱲ ᱠᱚᱠᱚ ᱫᱟᱞᱮᱫ ᱠᱚᱣᱟ ᱢᱮᱱᱛᱮ ᱢᱟᱲᱟᱝ ᱠᱷᱚᱱ ᱦᱚᱸ ᱱᱚᱝᱠᱟ ᱟᱹᱰᱤ ᱜᱟᱱ ᱜᱷᱚᱴᱚᱱᱟ ᱦᱩᱭ ᱟᱠᱟᱱᱟ᱾ ᱟᱹᱰᱤ ᱜᱟᱱ ᱜᱮ ᱱᱤᱭᱩᱡᱽ ᱠᱚᱨᱮ ᱦᱚᱸ ᱧᱮᱞ ᱧᱟᱢᱚᱜ ᱠᱟᱱᱟ᱾ ᱫᱚ ᱰᱷᱮᱝᱠᱟᱱᱟᱲ ᱦᱚᱱᱚᱛ ᱨᱮ ᱡᱟᱦᱟᱸ ᱛᱤᱱᱟᱹᱜ ᱟᱵᱚᱨᱮᱱ ᱟᱹᱫᱤᱵᱟᱹᱥᱤ ᱢᱮᱱᱟᱜ ᱠᱚᱣᱟ, ᱵᱤᱥᱛᱤ ᱠᱷᱚᱱ ᱵᱤᱥᱛᱤ ᱜᱮᱠᱚ ᱱᱟᱦᱟᱪᱟᱨ ᱦᱚᱪᱚᱜ ᱠᱟᱱᱟ ᱢᱮᱱᱛᱮ ᱵᱟᱲᱟᱭᱚᱜ ᱠᱟᱱᱟ᱾ ᱟᱵᱚ ᱯᱟᱦᱴᱟ ᱥᱮᱫ ᱠᱷᱚᱱ ᱱᱚᱣᱟ ᱜᱮ ᱱᱮᱦᱚᱨ ᱛᱟᱦᱮᱱ ᱠᱟᱱᱟ, ᱡᱟᱦᱟᱸᱭ ᱰᱷᱮᱝᱠᱟᱱᱟᱲ ᱨᱮᱱ ᱵᱚ ᱧᱮᱞᱮᱜᱼᱟ, 17 ᱛᱟᱹᱨᱤᱠᱷ ᱦᱤᱞᱳᱜ ᱵᱤᱥᱛᱤ ᱠᱷᱚᱱ ᱵᱤᱥᱛᱤ ᱛᱮ ᱦᱚᱲ ᱵᱚ ᱥᱮᱴᱮᱨᱚᱜ ᱢᱟ ᱟᱨ ᱱᱚᱣᱟ ᱯᱨᱚᱛᱤᱵᱟᱫ ᱵᱚ ᱡᱚᱲᱟᱣ ᱢᱟ ᱢᱮᱱᱛᱮ ᱱᱮᱦᱚᱨ ᱛᱟᱦᱮᱱ ᱠᱟᱱᱟ᱾ ᱟᱨ ᱱᱤᱭᱩᱡᱽ ᱞᱮᱠᱟᱛᱮ ᱛᱟᱦᱮᱱ ᱠᱟᱱᱟ, ᱛᱚ ᱱᱚᱜᱼᱚᱭ ᱦᱚᱞᱟ ᱜᱮ ᱟᱹᱫᱤᱵᱟᱹᱥᱤ ᱫᱤᱵᱚᱥ ᱜᱚᱴᱟ ᱫᱩᱱᱤᱭᱟᱹ ᱨᱮᱠᱚ ᱢᱟᱱᱟᱣ ᱠᱮᱜᱼᱟ᱾ ᱛᱚ ᱱᱚᱣᱟ ᱢᱟᱱᱟᱣ ᱯᱩᱨᱟᱹ ᱳᱰᱤᱥᱟ ᱨᱮ ᱵᱟᱞᱮᱥᱚᱨ ᱠᱷᱚᱱ ᱮᱛᱚᱦᱚᱵ ᱠᱟᱛᱮ ᱨᱟᱩᱨᱠᱮᱞᱟ ᱵᱷᱳᱨ ᱧᱮᱞ ᱧᱟᱢ ᱞᱮᱱᱟ ᱟᱨ ᱥᱟᱣᱩᱛᱷ ᱳᱰᱤᱥᱟ ᱥᱮᱫ ᱨᱮᱦᱚᱸ ᱧᱮᱞ ᱧᱟᱢ ᱞᱮᱱ ᱜᱮᱭᱟ᱾ ᱱᱚᱣᱟ ᱵᱷᱤᱛᱤᱨ ᱨᱮ ᱨᱟᱭᱨᱚᱝᱯᱩᱨ ᱟᱥᱮᱠᱟ ᱠᱚᱦᱚᱸ ᱟᱹᱰᱤ ᱫᱷᱩᱢᱫᱷᱟᱢ ᱨᱮ ᱟᱹᱫᱤᱵᱟᱹᱥᱤ ᱫᱤᱵᱚᱥ ᱠᱚ ᱢᱟᱱᱟᱣ ᱞᱮᱜᱼᱟ, ᱡᱟᱦᱟᱸ ᱨᱮᱫᱚ ᱢᱤᱫ BJD MLA Bobby ᱫᱟᱥ ᱠᱚ ᱱᱮᱣᱛᱟ ᱞᱮᱫᱮᱭᱟ ᱟᱨ ᱢᱤᱫ ᱚᱲᱟᱜ ᱦᱚᱸᱠᱚ ᱵᱷᱩᱢᱤ ᱯᱩᱡᱚᱱ ᱦᱩᱭ ᱟᱠᱟᱱᱟ᱾ ᱛᱚ ᱱᱚᱝᱠᱟ ᱜᱮ ᱵᱮᱝᱜᱚᱞ ᱨᱮᱦᱚᱸ ᱢᱚᱢᱚᱛᱟ ᱵᱟᱱᱟᱨᱡᱤ ᱢᱤᱫ ᱟᱹᱫᱤᱵᱟᱹᱥᱤ ᱫᱤᱵᱚᱥ ᱨᱮ ᱟᱹᱰᱤᱜᱟᱱ ᱥᱟᱱᱛᱟᱲ ᱠᱚ ᱞᱟᱹᱜᱤᱫ ᱱᱟᱣᱟ ᱱᱟᱣᱟ ᱡᱳᱡᱚᱱᱟᱭ ᱟᱹᱜᱩ ᱟᱠᱟᱫᱼᱟ᱾ ᱚᱱᱟ ᱡᱳᱡᱚᱱᱟ ᱨᱮᱫᱚ ᱱᱟᱭᱠᱮ ᱠᱚᱦᱚᱸ ᱯᱮᱱᱥᱚᱱ ᱭᱟ ᱵᱷᱚᱛᱟ ᱞᱮᱠᱟ ᱠᱚ ᱧᱟᱢᱟ ᱢᱮᱱᱛᱮᱭ ᱢᱮᱱ ᱦᱚᱪᱚ ᱟᱠᱟᱫᱼᱟ᱾ ᱟᱨᱦᱚᱸ ᱢᱟᱹᱡᱷᱤ ᱛᱷᱟᱱ ᱠᱚ, ᱡᱟᱦᱮᱨ ᱛᱷᱟᱱ ᱠᱚᱦᱚᱸ ᱟᱨᱦᱚᱸᱭ ᱵᱮᱱᱟᱣ ᱨᱩᱣᱟᱹᱲᱟ ᱢᱮᱱᱛᱮ ᱟᱨᱦᱚᱸ ᱟᱹᱰᱤᱜᱟᱱᱮ ᱢᱮᱱ ᱟᱠᱟᱫ ᱫᱚ, ᱟᱨᱦᱚᱸᱭ ᱢᱮᱱ ᱟᱠᱟᱫ ᱫᱚ 15,000 ᱴᱤᱪᱟᱨ ᱠᱚ ᱱᱤᱡᱩᱠᱛᱤᱜᱼᱟ᱾ ᱛᱚ ᱱᱚᱣᱟ ᱪᱮᱫ ᱪᱮᱫ ᱮ ᱢᱮᱱ ᱟᱠᱟᱫ, ᱫᱮᱞᱟ ᱵᱚᱱ ᱟᱡ ᱴᱷᱮᱱ ᱠᱷᱚᱱ ᱜᱮᱵᱚ ᱟᱸᱡᱚᱢᱟ᱾ স্বাস্থ্যসাথী প্রকল্প, আদিবাসীদের জন্য এসসি এসটি এলাকায় 100টি নতুন ইংরাজি মাধ্যম স্কুল আমরা তৈরি করছি। অলচিকি ভাষায় পড়ানোর জন্য আরও 500টা নতুন স্কুল তৈরি হচ্ছে এবং সেখানে 1500 প্যারা টিচার নিয়োগও হবে। 11টা স্কুলে সাঁওতালি ভাষায় উচ্চ মাধ্যমিক পড়ানোর চেষ্টাও হচ্ছে। সুতরাং লালগড় কলেজে সাঁওতালি ভাষায় অনেক পাস অনার্স কোর্স চালু হয়েছে। এই জেলায় মডেল রেসিডেন্সিয়াল স্কুলের ছাত্রছাত্রীরা খুব ভালো রেজাল্ট করছেন এবং তারা আইআইটিতেও সুযোগ পেয়েছেন। মনে রাখবেন, নেপালি, হিন্দি, উর্দু, কামতাপুরী, কুড়মালি ভাষায় আগামী 5 বছরে 100টি নতুন স্কুল হবে, রাজবংশী ভাষায়ও 200টা হবে। পবিত্র করম পুজো, হুল দিবসে ছুটি দিয়েছি এবং আমরা সারনা ধর্ম, সারি ধর্মের জন্য স্বীকৃতির জন্য পদক্ষেপ নিয়েছি, কেন্দ্রীয় সরকারকে চিঠি দিয়েছি। গুরু গোমকে পণ্ডিত রঘুনাথ মুর্মু, যিনি সাঁওতালি ভাষায় ব্যবহৃত লিপির উদ্বোধন করেছিলেন, তার জন্মদিনেও আমরা সরকারি ছুটি দিয়েছি। তার আগেই বিরসা মুন্ডা, পঞ্চানন বর্মা, তাদের জন্মদিনেও, হরিচাঁদ ঠাকুরের জন্মদিনেও আমরা কিন্তু ছুটি দিয়েছি। এবং আমরা মনে করি, আমাদের যত মাঝি থান আছে, তাদের যে পুরোহিতরা আছেন এবং তাদের অনেকেরই অবস্থা খারাপ, খুব গরিব। আমরা যেমন পুরোহিতদের 1000 টাকা করে দিচ্ছি, মাঝির থানেও যারা পুজো করেন, যাদের মাঝি থানের প্রধান বলা হয়, তাদেরকেও আমরা 1000 টাকা করে আমরা পেনশন দিই, আমরা একটা স্কিম করেছি, তাতে সাহায্য দিচ্ছি। এছাড়াও মনে রাখবেন, জহর থান এবং মাঝি থান, এগুলো করার সাথে সাথে জয় বাংলা একটা প্রজেক্ট করেছি, যাতে আদিবাসী ভাই বোনেরা 60 বছর বয়স হলেই তারা কিন্তু 1000 টাকা করে পেনশন পাচ্ছেন। ᱠᱷᱚᱵᱚᱨ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱢᱟᱫᱽᱫᱷᱚᱢ ᱛᱮ ᱡᱟᱹᱨᱩᱲ ᱞᱟᱹᱭ ᱯᱮ᱾ ᱟᱨ ᱚᱠᱚᱭ ᱠᱚ ᱪᱮᱱᱮᱞ ᱵᱟᱵᱚ ᱥᱟᱵᱥᱠᱨᱟᱭᱤᱵ ᱟᱠᱟᱫ, ᱞᱚᱜᱚᱱ ᱛᱮ ᱞᱚᱜᱚᱱ ᱵᱚ ᱥᱟᱵᱥᱠᱨᱟᱭᱤᱵ ᱠᱟᱜ ᱢᱟ ᱟᱨ ᱵᱮᱞ ᱟᱭᱠᱚᱱ ᱦᱚᱸ ᱵᱚ ᱫᱟᱵᱟᱣ ᱛᱚᱨᱟ ᱠᱟᱜ ᱢᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾